ᱮᱦᱚ ᱵᱩᱫᱽᱫᱷᱤᱢᱟᱱ ᱦᱚᱲ, ᱟᱢ ᱦᱩᱫᱤᱥ ᱢᱮ, ᱡᱩᱫᱤ ᱟᱢᱮᱢ ᱢᱮᱱᱮᱜᱼᱟ ᱡᱮ ᱟᱜᱼᱥᱟᱨ ᱫᱚ ᱟᱵᱚ ᱨᱟᱢ ᱞᱚᱠᱠᱷᱚᱱ ᱴᱷᱮᱱ ᱵᱚᱱ ᱧᱟᱢ ᱠᱮᱜᱼᱟ, ᱛᱟᱦᱚᱞᱮ ᱡᱟᱦᱟᱸ ᱥᱮᱫᱟᱭ ᱡᱟᱦᱟᱸ ᱱᱚᱣᱟ ᱥᱮᱸᱜᱮᱞ ᱫᱟᱜ ᱡᱟᱹᱲᱤ ᱛᱟᱭᱚᱢ ᱡᱚᱠᱷᱚᱱ ᱫᱟᱨᱮ ᱦᱟᱹᱨᱭᱟᱹᱲ ᱨᱩᱣᱟᱹᱲ ᱞᱮᱱᱟ, ᱛᱚ ᱩᱱᱨᱮ ᱡᱚᱠᱷᱚᱱ ᱠᱚ ᱢᱮᱱᱮᱫ ᱛᱟᱦᱮᱱᱟ ᱡᱮ ᱚᱠᱟ ᱨᱮᱠᱚ ᱵᱚᱸᱜᱟ ᱵᱩᱨᱩᱭᱟ ᱱᱩᱠᱩ ᱢᱟᱹᱱᱢᱤ, ᱩᱱᱨᱮ ᱟᱜᱼᱥᱟᱨ ᱠᱚ ᱛᱮᱨᱟᱝ ᱞᱮᱜᱼᱟ ᱠᱚ ᱟᱨ ᱚᱱᱟ ᱥᱟᱨᱡᱚᱢ ᱫᱟᱨᱮ ᱨᱮ ᱧᱩᱨ ᱞᱮᱱᱟ᱾ ᱛᱚ ᱩᱱ ᱨᱮᱫᱚ ᱩᱱᱟᱹᱜ ᱟᱜᱼᱥᱟᱨ ᱫᱚ ᱚᱠᱟ ᱨᱮᱠᱚ ᱧᱟᱢ ᱞᱮᱜᱼᱟ? ᱡᱟᱦᱟᱸ ᱵᱷᱤᱰᱤᱭᱳ ᱢᱤᱫᱴᱮᱱ ᱤᱧ ᱵᱮᱱᱟᱣ ᱞᱮᱫ ᱛᱟᱵᱚᱱᱟ ᱟᱨ ᱚᱱᱟ ᱵᱷᱤᱰᱤᱭᱳ ᱨᱮ ᱱᱚᱣᱟᱧ ᱞᱟᱹᱭ ᱞᱮᱫ ᱛᱟᱵᱚᱱᱟ ᱡᱮ ᱟᱵᱚᱨᱮᱱ ᱥᱟᱱᱛᱟᱞ ᱵᱚᱭᱦᱟ ᱠᱟᱱᱟ ᱠᱚ, ᱡᱟᱦᱟᱸᱭ ᱫᱚ ᱟᱠᱚᱣᱟᱜ ᱚᱲᱟᱜ ᱨᱮ ᱡᱟᱦᱟᱸ ᱵᱷᱟᱸᱰᱟᱱ ᱦᱩᱭᱱᱟ, ᱚᱸᱰᱮ ᱫᱤᱠᱩ ᱜᱩᱨᱩ ᱠᱚ ᱟᱹᱜᱩ ᱟᱠᱟᱫ ᱠᱤᱱ ᱛᱟᱦᱮᱱᱟ ᱟᱨ ᱩᱱᱠᱤᱱ ᱠᱤᱱ ᱨᱩᱭᱮᱜᱼᱟ, ᱚᱱᱟ ᱫᱤᱠᱩᱣᱟᱜ ᱰᱷᱩᱞᱠᱤ ᱠᱤᱱ ᱨᱩᱭᱮᱜᱼᱟ ᱟᱨ ᱦᱚᱨᱤ ᱵᱚᱞᱚ ᱦᱚᱨᱤ ᱨᱟᱢ ᱥᱮ ᱚᱱᱠᱟ ᱠᱤᱱ ᱵᱟᱠᱷᱮᱬᱮᱜᱼᱟ ᱠᱚ, ᱚᱱᱟ ᱠᱤᱱ ᱥᱮᱨᱮᱧᱮᱜᱼᱟ ᱠᱤᱱ᱾ ᱟᱨ ᱱᱚᱣᱟ ᱵᱟᱵᱚᱫ ᱛᱮᱜᱮ ᱤᱧ ᱞᱟᱹᱭ ᱞᱮᱜᱼᱟ ᱡᱮ ᱟᱵᱚ ᱟᱵᱚᱣᱟᱜ ᱟᱹᱨᱤᱪᱟᱹᱞᱤ ᱵᱟᱹᱜᱤ ᱠᱟᱛᱮ ᱦᱚᱸ ᱫᱤᱠᱩᱣᱟᱜ ᱟᱹᱨᱤᱪᱟᱹᱞᱤ ᱥᱮᱫ ᱵᱚᱱ ᱥᱮᱱᱚᱜ ᱠᱟᱱᱟ᱾ ᱛᱚ ᱚᱱᱟ ᱨᱮᱜᱮ ᱢᱤᱫᱴᱮᱱᱮ ᱠᱚᱢᱮᱱᱴ ᱟᱠᱟᱫ ᱛᱟᱵᱚᱱᱟ ᱡᱮ ᱨᱟᱢ ᱫᱚ ᱟᱵᱚᱨᱮᱱ ᱠᱟᱱ ᱜᱮᱭᱟᱭ, ᱢᱤᱫᱴᱮᱱᱮ ᱢᱮᱱ ᱟᱠᱟᱫᱼᱟ ᱡᱮ ᱟᱵᱚ ᱫᱚ ᱦᱤᱱᱫᱩ ᱠᱟᱱ ᱜᱮᱭᱟᱵᱚᱱ ᱟᱨ ᱨᱟᱢ ᱫᱚ ᱟᱵᱚᱨᱮᱱ ᱠᱟᱱ ᱜᱮᱭᱟᱭ, ᱨᱟᱢ ᱴᱷᱮᱡ ᱡᱟᱦᱟᱸ ᱟᱜᱼᱥᱟᱨ ᱢᱮᱱᱟᱜᱼᱟ ᱚᱱᱟ ᱫᱚ ᱟᱵᱚᱣᱟᱜ ᱠᱟᱱ ᱜᱮᱭᱟ, ᱟᱨ ᱫᱤᱠᱩ ᱫᱚ ᱦᱟᱸᱜ ᱚᱱᱟ ᱠᱚ ᱰᱷᱚᱝ ᱮᱜᱼᱟ ᱠᱚ, ᱩᱱᱠᱩ ᱨᱮᱱ ᱫᱚ ᱨᱟᱢ ᱫᱚ ᱵᱟᱝ ᱠᱟᱱᱟᱭ᱾ ᱛᱚ ᱤᱧ ᱫᱚ ᱩᱱᱤ ᱴᱷᱮᱡ ᱠᱩᱠᱞᱤ ᱱᱚᱣᱟ ᱜᱤᱧ ᱫᱚᱦᱚᱭᱟ ᱡᱮ ᱪᱮᱫ ᱟᱢ ᱱᱚᱣᱟ ᱫᱤᱠᱩᱢ ᱢᱮᱱ ᱫᱟᱲᱮᱭᱟᱠᱚᱣᱟ ᱡᱮ ᱨᱟᱢ ᱫᱚ ᱟᱞᱮᱨᱮᱱ ᱠᱟᱱᱟᱭ? ᱪᱮᱫ ᱩᱱᱠᱩ ᱠᱚ ᱢᱟᱱᱟᱣᱟ ᱡᱮ ᱨᱟᱢ ᱫᱚ ᱟᱵᱚᱨᱮᱱ ᱠᱟᱱᱟᱭ? ᱛᱤᱥ ᱦᱚᱸ ᱵᱟᱠᱚ ᱢᱟᱱᱟᱣᱟ᱾ ᱱᱚᱣᱟ ᱡᱤᱱᱤᱥ ᱫᱚ ᱛᱤᱥ ᱦᱚᱸ ᱵᱟᱠᱚ ᱢᱟᱱᱟᱣᱟ ᱡᱮ ᱨᱟᱢ ᱫᱚ ᱟᱵᱚᱨᱮᱱ ᱠᱟᱱᱟᱭ᱾ ᱩᱱᱠᱩ ᱫᱚᱠᱚ ᱢᱮᱱᱟ ᱟᱞᱮᱨᱮᱱ ᱠᱟᱱ ᱜᱮᱭᱟ᱾ ᱟᱨ ᱱᱤᱛ ᱱᱚᱣᱟ ᱟᱢ ᱯᱨᱩᱯᱷ ᱦᱚᱸ ᱵᱟᱢ ᱯᱨᱩᱯᱷ ᱫᱟᱲᱮᱭᱟᱜᱼᱟ᱾ ᱜᱚᱴᱟ ᱡᱟᱦᱟᱸ ᱠᱚ ᱨᱤᱥᱟᱨᱪ ᱮᱫᱟ ᱠᱚ, ᱡᱟᱦᱟᱸ ᱠᱚ ᱢᱮᱱᱮᱫᱼᱟ ᱠᱚ, ᱠᱤᱛᱟᱹᱵ ᱛᱟᱞᱟ ᱛᱮᱦᱚᱸ ᱟᱢ ᱱᱚᱣᱟ ᱵᱟᱢ ᱢᱮᱱ ᱫᱟᱲᱮᱭᱟᱜᱼᱟ ᱡᱮ ᱩᱱᱤ ᱫᱚ ᱟᱵᱚᱨᱮᱱ ᱠᱟᱱᱟᱭ ᱢᱮᱱᱛᱮ, ᱢᱤᱫᱴᱮᱱ ᱟᱹᱫᱤᱵᱟᱹᱥᱤ ᱛᱟᱦᱮᱸ ᱠᱟᱱᱟ ᱢᱮᱱᱛᱮ᱾ ᱚᱠᱟᱴᱟᱜ ᱠᱤᱛᱟᱹᱵ ᱨᱮᱜᱮ ᱵᱟᱹᱧ ᱧᱮᱞ ᱟᱠᱟᱫᱼᱟ᱾ ᱟᱨ ᱪᱤᱞᱤ ᱜᱮ ᱥᱚᱢᱟᱡᱽ ᱥᱩᱥᱟᱹᱨᱤᱭᱟᱹ ᱠᱚᱦᱚᱸ ᱥᱮ ᱡᱟᱦᱟᱸᱭ ᱚᱱᱠᱟ ᱥᱟᱥᱛᱨᱚ ᱠᱚ ᱵᱟᱲᱟᱭᱟ, ᱩᱱᱠᱩ ᱦᱚᱸ ᱱᱚᱣᱟ ᱱᱤᱛ ᱫᱷᱟᱹᱵᱤᱡ ᱵᱟᱠᱚ ᱢᱮᱱ ᱟᱠᱟᱫᱼᱟ ᱱᱚᱣᱟ ᱡᱤᱱᱤᱥ ᱡᱮ ᱨᱟᱢ ᱫᱚ ᱟᱹᱫᱤᱵᱟᱹᱥᱤ ᱠᱟᱱᱟᱭ᱾ ᱛᱤᱥ ᱦᱚᱸ ᱱᱚᱣᱟ ᱡᱤᱱᱤᱥ ᱵᱟᱠᱚ ᱢᱮᱱ ᱟᱠᱟᱫᱟ ᱟᱨ ᱚᱱᱟ ᱩᱱᱠᱩ ᱵᱟᱠᱚ ᱥᱣᱤᱠᱟᱨᱟ᱾ ᱛᱚ ᱤᱧ ᱫᱚ ᱱᱚᱣᱟ ᱜᱤᱧ ᱢᱮᱱ ᱛᱟᱵᱚᱱᱟ ᱡᱮ ᱱᱚᱣᱟ ᱠᱟᱛᱷᱟ ᱫᱚ ᱟᱹᱣᱲᱤᱱᱟᱜ ᱛᱮᱜᱮ ᱟᱢ ᱫᱚᱢ ᱨᱚᱲᱮᱫ ᱛᱟᱵᱚᱱᱟ ᱡᱮ ᱨᱟᱢ ᱫᱚ ᱟᱵᱚᱨᱮᱱ ᱠᱟᱱᱟᱭ᱾ ᱤᱧ ᱫᱚᱧ ᱢᱮᱱᱟ ᱡᱟᱦᱟᱸ ᱟᱜᱼᱥᱟᱨ ᱠᱟᱱᱟ, ᱟᱜᱼᱥᱟᱨ ᱫᱚ ᱨᱟᱢ ᱴᱷᱮᱡ ᱢᱮᱱᱟᱜᱼᱟ, ᱚᱱᱟ ᱫᱚ ᱢᱟᱱᱟᱣ ᱢᱮ ᱡᱮ ᱟᱵᱚ ᱴᱷᱮᱡ ᱠᱷᱚᱡ ᱩᱱᱤ ᱧᱟᱢ ᱟᱠᱟᱫᱼᱟ, ᱩᱱᱤ ᱧᱟᱢ ᱟᱠᱟᱫᱼᱟ᱾ ᱪᱮᱫᱟᱜ ᱥᱮ ᱪᱮᱫ ᱟᱜᱼᱥᱟᱨ ᱫᱚ ᱪᱮᱫ ᱥᱮᱫᱟᱭ ᱵᱟᱝ ᱛᱟᱦᱮᱸ ᱞᱮᱱᱟ? ᱟᱵᱚᱨᱮᱱ ᱯᱤᱞᱪᱩ ᱦᱟᱲᱟᱢ ᱯᱤᱞᱪᱩ ᱵᱩᱲᱦᱤ ᱨᱮᱱ ᱥᱟᱛᱴᱤ ᱠᱚᱲᱟ ᱥᱟᱛᱴᱤ ᱠᱩᱲᱤ ᱠᱤᱱ ᱛᱟᱦᱮᱸ ᱠᱟᱱᱟ, ᱟᱨ ᱯᱤᱞᱪᱩ ᱦᱟᱲᱟᱢ ᱠᱷᱟᱸᱰᱮᱨᱟᱭ ᱵᱩᱨᱩ ᱛᱮ ᱩᱱᱠᱩ ᱥᱮᱸᱫᱽᱨᱟ ᱞᱟᱹᱜᱤᱫ ᱤᱫᱤ ᱞᱮᱫ ᱠᱚᱣᱟ᱾ ᱩᱱᱠᱩ ᱴᱷᱮᱡ ᱪᱮᱫ ᱟᱜᱼᱥᱟᱨ ᱵᱟᱝ ᱛᱟᱦᱮᱸ ᱠᱟᱱᱟ? ᱩᱱᱠᱩ ᱟᱜᱼᱥᱟᱨ ᱠᱚ ᱵᱮᱱᱟᱣ ᱞᱮᱫᱼᱟ, ᱟᱜᱼᱥᱟᱨ ᱛᱮᱜᱮ ᱠᱚ ᱩᱱᱠᱩ ᱡᱤᱭᱟᱹᱞᱤ ᱠᱚ ᱛᱩᱧ ᱞᱮᱫᱮᱭᱟ ᱠᱚ, ᱥᱤᱠᱟᱨ ᱞᱮᱫᱼᱟ ᱠᱚ, ᱥᱮᱸᱫᱽᱨᱟ ᱞᱮᱫᱼᱟ ᱠᱚ᱾ ᱛᱚ ᱪᱮᱫᱟᱜ ᱟᱜᱼᱥᱟᱨ ᱵᱟᱝ ᱛᱟᱦᱮᱸ ᱠᱟᱱᱟ? ᱟᱨ ᱟᱵᱚ ᱵᱚᱱ ᱵᱟᱲᱟᱭ ᱜᱮᱭᱟ ᱡᱮ ᱟᱵᱚᱨᱮᱱ ᱡᱟᱦᱟᱸᱭ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ, ᱡᱚᱠᱷᱚᱱ ᱩᱱᱨᱮ ᱦᱟᱸᱜ ᱫᱷᱟᱹᱨᱛᱤ ᱥᱮᱸᱜᱮᱞ ᱫᱟᱜ ᱡᱟᱹᱲᱤ ᱞᱮᱫᱼᱟᱭ ᱢᱟᱨᱟᱝ ᱴᱷᱟᱹᱠᱩᱨ, ᱟᱨ ᱩᱱᱨᱮ ᱱᱚᱰᱮ ᱞᱚ ᱛᱚᱨᱚᱡ ᱞᱮᱱᱟ ᱡᱚᱠᱷᱚᱱ, ᱩᱱ ᱜᱷᱟᱹᱲᱤᱡ, ᱩᱱ ᱨᱮᱜᱮ, ᱩᱱᱨᱮ ᱡᱟᱦᱟᱸᱭ ᱟᱵᱚᱨᱮᱱ ᱵᱚᱸᱜᱟ ᱠᱚ ᱠᱟᱱᱟ ᱠᱚ, ᱩᱱᱨᱮ ᱱᱚᱰᱮ ᱡᱚᱠᱷᱚᱱ ᱫᱷᱟᱹᱨᱛᱤ ᱯᱩᱨᱤ ᱠᱚ ᱦᱮᱡ ᱞᱮᱱᱟ ᱟᱨ ᱥᱟᱹᱜᱩᱱ ᱴᱷᱤᱞᱤ ᱫᱟᱜ ᱠᱚ ᱪᱷᱤᱴᱠᱟᱹᱣᱮᱫ ᱛᱟᱦᱮᱱᱟ, ᱟᱨ ᱪᱷᱤᱴᱠᱟᱹᱣ ᱠᱟᱛᱮ ᱫᱟᱨᱮ ᱠᱚ ᱥᱟᱜᱮᱱ ᱨᱩᱣᱟᱹᱲ ᱞᱮᱱᱟ᱾ ᱟᱨ ᱩᱱ ᱨᱮᱜᱮ ᱚᱱᱟ ᱛᱟᱭᱚᱢ ᱡᱮ ᱢᱟᱹᱱᱢᱤ ᱚᱠᱟ ᱴᱷᱮᱡ ᱠᱚ ᱵᱚᱸᱜᱟᱭᱟ, ᱚᱱᱟ ᱞᱟᱹᱜᱤᱫ ᱛᱮ ᱩᱱᱨᱮ ᱟᱜᱼᱥᱟᱨ ᱠᱚ ᱛᱮᱨᱟᱝ ᱞᱮᱫᱼᱟ ᱠᱚ᱾ ᱟᱨ ᱟᱜᱼᱥᱟᱨ ᱛᱮᱨᱟᱝ ᱠᱟᱛᱮ ᱚᱱᱟ ᱥᱟᱨᱡᱚᱢ ᱫᱟᱨᱮ ᱨᱮ ᱚᱱᱟ ᱵᱤᱫ ᱞᱮᱱᱟ᱾ ᱩᱱ ᱨᱮᱜᱮ ᱚᱱᱟ ᱫᱚ ᱥᱟᱨᱡᱚᱢ ᱠᱚ ᱧᱩᱛᱩᱢ ᱞᱮᱫᱟ, ᱥᱟᱨ ᱮ ᱡᱚᱢ ᱠᱮᱜᱼᱟ, ᱚᱱᱟᱛᱮ ᱥᱟᱨᱡᱚᱢ᱾ ᱛᱚ ᱱᱤᱭᱟᱹ ᱨᱮᱜᱮ ᱵᱩᱡᱷᱟᱹᱜ ᱠᱟᱱᱟ ᱡᱮ ᱩᱱ ᱨᱮᱜᱮ ᱟᱵᱚ ᱴᱷᱮᱱ ᱫᱚ, ᱟᱵᱚᱨᱮᱱ ᱵᱚᱸᱜᱟ ᱵᱩᱨᱩ ᱴᱷᱮᱱ ᱫᱚ ᱟᱜᱼᱥᱟᱨ ᱛᱟᱦᱮᱸ ᱞᱮᱱ ᱜᱮᱭᱟ, ᱥᱮ ᱟᱵᱚ ᱴᱷᱮᱱ ᱟᱜᱼᱥᱟᱨ ᱛᱟᱦᱮᱸ ᱞᱮᱱ ᱜᱮᱭᱟ ᱥᱮᱫᱟᱭ ᱠᱷᱚᱱ ᱜᱮ, ᱟᱹᱰᱤ ᱥᱮᱫᱟᱭ ᱠᱷᱚᱱ᱾ ᱡᱚᱠᱷᱚᱱ ᱱᱚᱣᱟ ᱫᱷᱟᱹᱨᱛᱤ ᱯᱩᱨᱤ ᱵᱮᱱᱟᱣ ᱮᱱᱟ, ᱵᱮᱱᱟᱣ ᱛᱟᱭᱚᱢ ᱠᱷᱚᱱ ᱡᱮ ᱟᱜᱼᱥᱟᱨ ᱫᱚ ᱛᱟᱦᱮᱸ ᱞᱮᱱ ᱜᱮᱭᱟ᱾ ᱟᱨ ᱟᱵᱚᱣᱟᱜ ᱡᱟᱦᱟᱸ ᱵᱤᱱᱛᱤ ᱨᱮ ᱨᱟᱢ ᱞᱚᱠᱷᱚᱱ ᱫᱚ ᱛᱤᱥ ᱦᱚᱸ ᱵᱟᱠᱚ ᱢᱮᱱ ᱟᱠᱟᱜᱼᱟ᱾ ᱡᱟᱦᱟᱸ ᱥᱟᱹᱨᱤ ᱵᱤᱱᱛᱤ ᱡᱩᱫᱤᱢ ᱪᱟᱞᱟᱜᱼᱟ, ᱛᱚ ᱨᱟᱢ ᱞᱚᱠᱷᱚᱱᱟᱜ ᱫᱚ ᱚᱱᱟᱨᱮ ᱩᱞᱞᱮᱠᱷ ᱜᱮ ᱵᱟᱹᱱᱩᱜᱼᱟ ᱥᱮ ᱚᱞ ᱜᱮ ᱵᱟᱹᱱᱩᱜᱼᱟ᱾ ᱛᱚ ᱟᱢ ᱪᱤᱠᱟᱹᱛᱮᱢ ᱢᱮᱱ ᱫᱟᱲᱮᱭᱟᱜ ᱠᱟᱱᱟ ᱨᱟᱢ ᱫᱚ ᱟᱵᱚᱨᱮᱱᱮ ᱛᱟᱦᱮᱸ ᱞᱮᱱᱟ? ᱟᱢᱮᱢ ᱢᱮᱱᱮᱫᱼᱟ ᱡᱮ ᱨᱟᱢ ᱨᱮᱱ ᱵᱚᱝᱥᱚ ᱟᱵᱚ ᱠᱟᱱᱟ ᱵᱚᱱ, ᱨᱟᱢ ᱴᱷᱮᱡ ᱜᱮ ᱟᱵᱚ ᱫᱚ ᱟᱜᱼᱥᱟᱨ ᱵᱚᱱ ᱧᱟᱢ ᱠᱮᱫᱟ᱾ ᱱᱚᱣᱟ ᱫᱚ ᱟᱢ ᱵᱷᱩᱞᱮᱢ ᱢᱮᱱᱮᱫᱼᱟ ᱡᱮ ᱟᱵᱚ ᱫᱚ ᱨᱟᱢ ᱴᱷᱮᱡ ᱜᱮ, ᱨᱟᱢ ᱜᱮ, ᱞᱚᱠᱷᱚᱱ ᱴᱷᱮᱡ ᱜᱮ ᱟᱵᱚ ᱫᱚ ᱟᱜᱼᱥᱟᱨ ᱫᱚᱵᱚᱱ ᱧᱟᱢ ᱠᱟᱜᱼᱟ᱾ ᱟᱜᱼᱥᱟᱨ ᱫᱚ ᱥᱮᱫᱟᱭ ᱠᱷᱚᱱᱟᱜ ᱢᱮᱱᱟᱜ ᱛᱟᱵᱚᱱᱟ, ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ, ᱛᱩᱨᱩᱭ ᱠᱚ, ᱟᱨ ᱡᱟᱦᱟᱸ ᱜᱮ ᱦᱟᱯᱲᱟᱢ ᱨᱮᱱ ᱥᱮ ᱟᱵᱚᱨᱮᱱ ᱟᱹᱫ ᱵᱚᱸᱜᱟ ᱵᱩᱨᱩ ᱡᱟᱦᱟᱸ ᱢᱮᱱᱟᱜ ᱠᱚ ᱛᱟᱵᱚᱱᱟ, ᱩᱱᱠᱩ ᱴᱷᱮᱡ ᱛᱟᱦᱮᱸ ᱞᱮᱱ ᱜᱮᱭᱟ, ᱥᱮᱫᱟᱭ ᱨᱮᱜᱮ ᱛᱟᱦᱮᱸ ᱞᱮᱱᱟ, ᱢᱟᱨᱟᱝ ᱴᱷᱟᱹᱠᱩᱨ ᱠᱚ ᱛᱟᱠᱚ ᱴᱷᱮᱡ ᱛᱟᱦᱮᱸ ᱞᱮᱱ ᱜᱮᱭᱟ᱾ ᱛᱚᱵᱮ ᱛᱚ ᱩᱱᱨᱮ ᱥᱟᱨ ᱠᱚ ᱛᱮᱨᱟᱝ ᱞᱮᱜᱼᱟ, ᱟᱨ ᱵᱟᱠᱷᱟᱡ ᱚᱠᱟ ᱨᱮᱠᱚ ᱧᱟᱢ ᱠᱮᱭᱟ, ᱪᱤᱠᱟᱹ ᱛᱮᱠᱚ ᱛᱮᱨᱟᱝ ᱠᱮᱭᱟ? ᱛᱚ ᱱᱚᱜᱼᱚ ᱱᱤᱭᱟᱹᱛᱮ ᱱᱚᱣᱟ ᱫᱚ ᱛᱟᱭᱚᱢ ᱛᱮ ᱱᱤᱛᱚᱜ ᱱᱚᱣᱟ ᱫᱚ ᱠᱚ ᱢᱮᱱᱮᱫ ᱛᱟᱵᱚᱱᱟ, ᱩᱱᱠᱩᱣᱟᱜ ᱦᱤᱱᱫᱩ ᱫᱷᱚᱨᱚᱢ ᱨᱮᱱᱟᱜ ᱡᱟᱦᱟᱸ ᱥᱟᱥᱛᱨᱚ ᱠᱟᱱᱟ ᱥᱮ ᱨᱟᱢᱟᱭᱚᱱ ᱠᱟᱱᱟ ᱥᱮ ᱟᱨᱦᱚᱸ ᱢᱚᱦᱟᱵᱷᱟᱨᱚᱛ ᱠᱟᱱᱟ, ᱚᱱᱟ ᱠᱚ ᱠᱷᱚᱱ, ᱚᱱᱟ ᱥᱮᱫ ᱞᱟᱣᱮᱨ ᱠᱟᱛᱮ, ᱚᱱᱟ ᱠᱚ ᱯᱟᱲᱦᱟᱣ ᱠᱟᱛᱮ ᱱᱤᱛ ᱦᱚᱲ ᱱᱚᱣᱟ ᱠᱟᱛᱷᱟ ᱠᱚ ᱢᱮᱱᱮᱫ ᱛᱟᱵᱚᱱᱟ ᱡᱮ ᱟᱵᱚ ᱫᱚ ᱟᱜᱼᱥᱟᱨ ᱫᱚ ᱚᱠᱟ ᱠᱷᱚᱱ ᱵᱚᱱ ᱧᱟᱢ ᱠᱮᱜᱼᱟ᱾ ᱟᱨ ᱠᱷᱟᱱ ᱟᱜᱼᱥᱟᱨ ᱫᱚ ᱟᱵᱚᱣᱟᱜ ᱫᱚ ᱥᱮᱫᱟᱭ ᱠᱷᱚᱡ ᱢᱮᱱᱟᱜ ᱜᱮᱭᱟ᱾ ᱟᱨ ᱛᱟᱭᱚᱢ ᱛᱮ ᱩᱱᱤ ᱫᱚ ᱟᱜᱼᱥᱟᱨ ᱩᱱᱤ ᱫᱚ ᱛᱟᱭᱚᱢ ᱛᱮ ᱩᱱᱤᱭ ᱧᱟᱢ ᱟᱠᱟᱜᱼᱟ, ᱟᱵᱚ ᱠᱷᱚᱱᱮ ᱧᱟᱢ ᱟᱠᱟᱜᱼᱟ᱾ ᱛᱚ ᱴᱷᱤᱠ ᱜᱮᱭᱟ, ᱱᱚᱣᱟ ᱜᱮ ᱛᱮᱦᱮᱧᱟᱜ ᱵᱷᱤᱰᱤᱭᱳ ᱫᱚ ᱛᱟᱦᱮᱸ ᱠᱟᱱᱟ᱾ ᱱᱤᱛᱟᱜ ᱵᱷᱤᱰᱤᱭᱳ ᱫᱚ ᱛᱟᱦᱮᱸ ᱠᱟᱱᱟ ᱡᱮ ᱩᱱᱤ ᱦᱚᱲ ᱱᱚᱝᱠᱟᱭ ᱠᱚᱢᱮᱱᱴ ᱟᱠᱟᱫ ᱛᱟᱵᱚᱱᱟ, ᱟᱵᱚᱨᱮᱱ ᱵᱚᱭᱦᱟ ᱠᱟᱱ ᱜᱮᱭᱟ ᱯᱟᱞᱮ ᱥᱮ ᱠᱟᱠᱟ ᱠᱟᱱᱟᱭ, ᱢᱟᱢᱟ ᱠᱟᱱᱟᱭ, ᱡᱟᱦᱟᱸ ᱠᱟᱱ ᱜᱮ᱾ ᱛᱚ ᱩᱱᱤ ᱱᱚᱝᱠᱟᱭ ᱠᱚᱢᱮᱱᱴ ᱟᱠᱟᱫ ᱛᱟᱵᱚᱱᱟ ᱡᱮ ᱟᱵᱚ ᱫᱚ ᱦᱤᱱᱫᱩ ᱠᱟᱱ ᱜᱮᱭᱟᱵᱚᱱ ᱟᱨ ᱨᱟᱢ ᱫᱚ ᱟᱵᱚᱨᱮᱱ ᱜᱮ ᱛᱟᱦᱮᱸ ᱠᱟᱱᱟ, ᱩᱱᱤ ᱴᱷᱮᱱ ᱠᱷᱚᱡ ᱜᱮ ᱟᱜᱼᱥᱟᱨ ᱫᱚ ᱟᱵᱚ ᱵᱚᱱ ᱧᱟᱢ ᱠᱮᱜᱼᱟ, ᱟᱨ ᱠᱷᱟᱡ ᱟᱜᱼᱥᱟᱨ ᱚᱠᱟ ᱠᱷᱚᱡ ᱵᱚᱱ ᱧᱟᱢ ᱠᱮᱭᱟ? ᱛᱚ ᱱᱚᱣᱟ ᱫᱚ ᱮᱠᱫᱚᱢ ᱯᱩᱨᱟᱹᱯᱩᱨᱤ ᱵᱷᱩᱞ ᱜᱮᱛᱟᱢᱟ ᱫᱟᱫᱟ ᱥᱮ ᱢᱟᱢᱟ ᱥᱮ ᱠᱟᱠᱟ ᱡᱟᱦᱟᱸᱭ ᱠᱟᱱ ᱜᱮᱢ ᱥᱮ ᱜᱚᱲᱚᱢᱵᱟ ᱠᱟᱱᱟᱢ, ᱡᱮ ᱟᱢᱟᱜ ᱫᱚ ᱮᱠᱫᱚᱢ ᱵᱷᱩᱞ ᱜᱮᱛᱟᱢᱟ ᱱᱚᱣᱟ ᱠᱟᱛᱷᱟ ᱫᱚ, ᱡᱮ ᱟᱜᱼᱥᱟᱨ ᱫᱚ ᱟᱵᱚ ᱨᱟᱢ ᱴᱷᱮᱡ ᱠᱷᱚᱡ ᱵᱚᱱ ᱧᱟᱢ ᱠᱟᱫᱟ᱾ ᱟᱵᱚ ᱴᱷᱮᱱ ᱠᱷᱚᱱ ᱦᱩᱭ ᱫᱟᱲᱮᱭᱟᱜᱼᱟ ᱨᱟᱢᱮ ᱧᱟᱢ ᱠᱟᱜᱼᱟ ᱟᱜᱼᱥᱟᱨ ᱥᱮ ᱫᱤᱠᱩ ᱠᱚ ᱧᱟᱢ ᱠᱟᱜᱼᱟ ᱟᱜᱼᱥᱟᱨ, ᱟᱵᱚ ᱫᱚ ᱩᱱᱤ ᱴᱷᱮᱡ ᱠᱷᱚᱱ ᱫᱚ ᱵᱟᱵᱚᱱ ᱧᱟᱢ ᱠᱟᱫᱟ᱾ ᱥᱮᱫᱟᱭ ᱠᱷᱚᱱ ᱜᱮ ᱟᱜᱼᱥᱟᱨ ᱫᱚ ᱢᱮᱱᱟᱜ ᱜᱮᱭᱟ, ᱩᱱ ᱠᱷᱚᱱ ᱜᱮ ᱢᱮᱱᱟᱜ ᱜᱮᱭᱟ᱾ ᱟᱵᱚᱨᱮᱱ ᱡᱟᱦᱟᱸ ᱵᱚᱸᱜᱟ ᱵᱩᱨᱩ ᱠᱚ ᱛᱟᱦᱮᱸ ᱠᱟᱱᱟ, ᱩᱱᱠᱩ ᱴᱷᱮᱱ ᱟᱜᱼᱥᱟᱨ ᱫᱚ ᱛᱟᱦᱮᱸ ᱞᱮᱱ ᱜᱮᱭᱟ᱾ ᱛᱚ ᱴᱷᱤᱠ ᱜᱮᱭᱟ, ᱱᱚᱣᱟ ᱠᱚ ᱢᱮᱱ ᱠᱟᱛᱮ ᱜᱮ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫᱮᱜᱼᱟ᱾ ᱪᱮᱫ ᱞᱮᱠᱟ ᱯᱮ ᱵᱩᱡᱷᱟᱹᱣ ᱠᱮᱜᱼᱟ, ᱚᱱᱟ ᱠᱚᱢᱮᱱᱴ ᱠᱟᱛᱮ ᱞᱟᱹᱭ ᱛᱟᱵᱚᱱ ᱯᱮ᱾ ᱢᱟ ᱥᱟᱱᱟᱢ ᱠᱚ ᱢᱩᱪᱟᱹᱫ ᱡᱚᱦᱟᱨ᱾